ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱟᱵᱚ ᱥᱟᱱᱛᱟᱲ 1871 ᱠᱷᱚᱱ 82 ᱥᱟᱞ ᱫᱷᱟᱹᱵᱤᱡ ᱡᱟᱦᱟᱸ ᱵᱚ ᱦᱩᱞᱥᱟᱹᱭ ᱞᱮᱫᱟ ᱫᱤᱥᱚᱢ ᱯᱷᱩᱨᱜᱟᱹᱞ ᱞᱟᱹᱜᱤᱫ, ᱚᱱᱟ ᱨᱮᱭᱟᱜ ᱪᱮᱫ ᱧᱩᱛᱩᱢ ᱛᱟᱦᱮᱸ ᱞᱮᱱᱟ? ᱛᱮᱞᱟ, ᱠᱷᱮᱨᱣᱟᱞ ᱟᱱᱫᱳᱞᱚᱱ᱾ ᱯᱳᱭᱞᱳ ᱟᱹᱫᱤᱵᱟᱹᱥᱤ ᱠᱚᱣᱟᱜ ᱡᱮᱜᱮᱛ ᱡᱟᱠᱟᱛ ᱵᱤᱨᱫᱟᱹᱜᱟᱲ ᱥᱮ ᱵᱤᱥᱥᱮᱨ ᱯᱨᱚᱛᱷᱚᱢ ᱟᱹᱫᱤᱵᱟᱹᱥᱤ ᱤᱭᱩᱱᱤᱵᱷᱟᱨᱥᱤᱴᱤ ᱫᱚ ᱚᱠᱟ ᱯᱚᱱᱚᱛ ᱨᱮ ᱛᱮᱭᱟᱨ ᱟᱠᱟᱱᱟ? ᱛᱮᱞᱟ, ᱩᱲᱤᱥᱥᱟ ᱯᱚᱱᱚᱛ ᱨᱮ ᱛᱮᱭᱟᱨ ᱟᱠᱟᱱᱟ᱾ ᱟᱡᱚᱫᱤᱭᱟᱹ ᱵᱩᱨᱩ ᱥᱮᱸᱫᱽᱨᱟ ᱫᱚ ᱚᱠᱟ ᱢᱟᱦᱟ ᱢᱟᱹᱦᱤᱛ ᱨᱮ ᱴᱷᱟᱲ ᱜᱚᱴᱟ ᱢᱮᱱᱟᱜᱼᱟ? ᱛᱮᱞᱟ, ᱵᱟᱹᱭᱥᱟᱹᱠᱷ ᱠᱩᱱᱟᱹᱢᱤ ᱨᱮ᱾ ᱜᱚᱞ ᱵᱩᱱᱩᱢ ᱫᱚ ᱚᱠᱟ ᱵᱩᱨᱩ ᱨᱮ ᱢᱮᱱᱟᱜ ᱟᱠᱟᱫᱟ? ᱛᱮᱞᱟ, ᱟᱡᱚᱫᱤᱭᱟᱹ ᱵᱩᱨᱩ ᱨᱮ᱾ ᱟᱡᱚᱫᱤᱭᱟᱹ ᱵᱩᱨᱩ ᱨᱮᱱᱟᱜ ᱴᱷᱩᱨᱜᱟᱹ ᱜᱟᱰᱟ ᱛᱚᱞ ᱠᱟᱛᱮ ᱯᱟᱢᱯ ᱥᱴᱳᱨᱮᱡᱽ ᱯᱨᱚᱡᱮᱠᱴ ᱵᱮᱱᱟᱣ ᱵᱤᱨᱩᱫᱽ ᱨᱮ ᱚᱠᱚᱭ ᱵᱤᱨ ᱵᱟᱱᱴᱟ ᱦᱟᱭ ᱠᱳᱨᱴ ᱨᱮ ᱠᱮᱥ ᱠᱟᱛᱮ ᱞᱟᱲᱟᱣ ᱮᱱᱟᱭ? ᱛᱮᱞᱟ, ᱨᱚᱵᱤ ᱵᱮᱥᱨᱟ᱾ ᱵᱷᱟᱨᱚᱛ ᱫᱤᱥᱚᱢ ᱨᱮᱱᱟᱜ ᱨᱟᱡᱽᱡᱚ ᱥᱚᱵᱷᱟ ᱨᱮ ᱥᱟᱱᱛᱟᱲᱤ ᱛᱮ ᱞᱟᱹᱭ ᱨᱮᱱᱟᱜ ᱫᱟᱣ ᱛᱤᱥ ᱧᱟᱢ ᱟᱠᱟᱱᱟ? ᱛᱮᱞᱟ, 18 ᱡᱩᱞᱟᱭ 2018 ᱥᱟᱞ ᱨᱮ᱾ ᱤᱱᱟᱹ ᱛᱟᱭᱚᱢ ᱡᱚᱢᱢᱩ ᱠᱟᱥᱢᱤᱨ ᱨᱮ ᱚᱠᱚᱭ ᱥᱟᱱᱛᱟᱲ ᱞᱮᱯᱷᱴᱮᱱᱮᱱᱴ ᱜᱚᱵᱷᱚᱨᱱᱚᱨ ᱞᱮᱠᱟᱛᱮ ᱵᱟᱪᱷᱟᱣ ᱟᱠᱟᱱᱟᱭ? ᱛᱮᱞᱟ, ᱜᱤᱨᱤᱥ ᱪᱚᱱᱫᱨᱚ ᱢᱩᱨᱢᱩ᱾ ᱨᱟᱥᱴᱨᱚᱯᱩᱧᱡᱚ ᱨᱮ International Year of Indigenous Language ᱫᱚ ᱚᱠᱟ ᱥᱟᱞ ᱠᱚ ᱩᱪᱷᱟᱹᱱ ᱟᱠᱟᱫᱟ? ᱛᱮᱞᱟ, 2019 ᱥᱟᱞ ᱨᱮ᱾ ᱯᱳᱭᱞᱳ ᱟᱹᱫᱤᱵᱟᱹᱥᱤ ᱯᱟᱭᱞᱚᱴ ᱫᱚ ᱚᱠᱚᱭ ᱛᱤᱨᱞᱟᱹ ᱦᱩᱭ ᱟᱠᱟᱱᱟᱭ? ᱛᱮᱞᱟ, ᱚᱱᱩᱯᱨᱤᱭᱟ ᱞᱟᱠᱨᱟ᱾ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ ᱯᱚᱱᱰᱤᱛ ᱨᱚᱜᱷᱩᱱᱟᱛᱷ ᱢᱩᱨᱢᱩ ᱩᱱᱩᱭᱦᱟᱹᱨ ᱥᱤᱨᱯᱟᱹ ᱫᱚ ᱪᱮᱫ ᱨᱮᱱ ᱜᱟᱹᱠᱷᱩᱲᱤᱭᱟᱹ ᱠᱚ ᱞᱟᱹᱜᱤᱫ ᱮ ᱮᱢ ᱪᱟᱞᱚᱜᱼᱟ? ᱛᱮᱞᱟ, ᱪᱟᱨᱩ ᱠᱟᱨᱩ ᱥᱤᱞᱯᱚ᱾ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ ᱞᱟᱞ ᱥᱩᱠᱨᱟᱹ ᱳᱨᱟᱣ ᱩᱱᱩᱭᱦᱟᱹᱨ ᱥᱤᱨᱯᱟᱹ ᱫᱚ ᱪᱮᱫ ᱠᱷᱟᱹᱛᱤᱨ ᱮᱢ ᱪᱟᱞᱚᱜᱼᱟ? ᱛᱮᱞᱟ, ᱮᱱᱮᱡ ᱥᱮᱨᱮᱧ ᱜᱟᱭᱟᱱ ᱜᱟᱹᱠᱷᱩᱲᱤᱭᱟᱹ ᱠᱷᱟᱹᱛᱤᱨ᱾ ᱯᱩᱨᱩᱞᱤᱭᱟᱹ ᱡᱮᱞᱟ ᱨᱮᱱ ᱮᱰᱤᱮᱢ ᱥᱮ ᱢᱟᱹᱡᱷᱤ ᱢᱟᱰᱣᱟ ᱨᱮᱱ ᱫᱤᱥᱚᱢ ᱯᱟᱨᱥᱮᱛ ᱢᱚᱦᱮᱱᱫᱨᱚᱱᱟᱛᱷ ᱦᱮᱢᱵᱨᱚᱢ ᱫᱚ ᱛᱤᱥ ᱠᱚ ᱜᱚᱡ ᱞᱮᱫᱮᱭᱟ? ᱛᱮᱞᱟ, 15 ᱡᱩᱱ 1992 ᱥᱟᱞ ᱨᱮ᱾ ᱥᱟᱱᱛᱟᱲᱤ ᱵᱷᱟᱥᱟ ᱨᱮᱱᱟᱜ ᱚᱞᱪᱤᱠᱤ ᱛᱮ ᱡᱮᱞᱟ ᱨᱮᱱᱟᱜ ᱥᱟᱱᱟᱢ ᱥᱚᱨᱠᱟᱨᱤ ᱚᱯᱷᱤᱥ ᱨᱮ ᱥᱟᱭᱤᱱ ᱵᱳᱨᱰ ᱚᱞ ᱦᱩᱭᱩᱜᱼᱟ᱾ ᱱᱚᱝᱠᱟᱱ ᱦᱩᱠᱩᱢ ᱡᱟᱹᱨᱤ ᱫᱚ ᱚᱠᱟ ᱯᱚᱱᱚᱛ ᱨᱮᱱᱟᱜ ᱚᱠᱟ ᱡᱮᱞᱟ ᱨᱮ ᱦᱩᱭᱮᱱᱟ? ᱛᱮᱞᱟ, ᱡᱷᱟᱲᱠᱷᱚᱸᱰ ᱨᱮᱱᱟᱜ ᱥᱤᱝᱵᱷᱩᱢ ᱡᱮᱞᱟ ᱨᱮ ᱦᱩᱭ ᱞᱮᱱᱟ᱾ ᱚᱠᱚᱭ ᱚᱯᱷᱤᱥᱟᱨ ᱚᱞᱪᱤᱠᱤ ᱛᱮ ᱥᱚᱨᱠᱟᱨᱤ ᱚᱯᱷᱤᱥ ᱨᱮ ᱥᱟᱭᱤᱱ ᱵᱳᱨᱰ ᱚᱞ ᱦᱩᱭᱩᱜᱼᱟ ᱢᱮᱱᱛᱮᱭ ᱦᱩᱠᱩᱢᱮ ᱡᱟᱹᱨᱤ ᱞᱮᱫᱟ? ᱛᱮᱞᱟ, ᱰᱚᱠᱴᱚᱨ ᱨᱚᱡᱚᱱᱤᱠᱟᱱᱛᱚ ᱢᱤᱥᱨᱚ᱾ ᱚᱠᱟ ᱢᱟᱦᱟ ᱟᱨ ᱢᱟᱹᱦᱤᱛ ᱨᱮ ᱚᱞᱪᱤᱠᱤ ᱛᱮ ᱥᱚᱨᱠᱟᱨᱤ ᱚᱯᱷᱤᱥ ᱨᱮ ᱥᱟᱭᱤᱱ ᱵᱳᱨᱰ ᱚᱞ ᱦᱩᱭᱩᱜ ᱢᱟ ᱱᱚᱝᱠᱟᱱ ᱡᱟᱹᱨᱤ ᱫᱚ ᱩᱪᱷᱟᱹᱱ ᱟᱠᱟᱱᱟ? ᱛᱮᱞᱟ, 17 ᱟᱜᱚᱥᱴ 2019 ᱥᱟᱞ ᱨᱮ᱾ ᱥᱟᱱᱛᱟᱲᱤ ᱥᱤᱱᱮᱢᱟ ᱤᱱᱰᱟᱥᱴᱨᱤ ᱨᱮ ᱡᱮᱜᱮᱛ ᱡᱟᱠᱟᱛ ᱥᱤᱨᱯᱟᱹ ᱥᱮ ᱤᱱᱴᱟᱨᱱᱮᱥᱱᱟᱞ ᱮᱣᱟᱨᱰ ᱫᱚ ᱚᱠᱟ ᱯᱚᱱᱚᱛ ᱨᱮᱱᱟᱜ ᱚᱠᱟ ᱯᱨᱚᱰᱟᱠᱥᱚᱱ? ᱛᱮᱞᱟ, MM ᱯᱨᱚᱰᱟᱠᱥᱚᱱ, ᱳᱰᱤᱥᱟ᱾ ᱥᱟᱱᱛᱟᱲᱤ ᱥᱤᱱᱮᱢᱟ ᱤᱱᱰᱟᱥᱴᱨᱤ ᱨᱮ ᱡᱮᱜᱮᱛ ᱡᱟᱠᱟᱛ ᱥᱤᱨᱯᱟᱹ ᱫᱚ ᱚᱠᱟ ᱫᱤᱥᱚᱢ ᱠᱷᱚᱱ ᱚᱱᱟ ᱥᱤᱨᱯᱟᱹ ᱫᱚ ᱮᱢ ᱪᱟᱞᱟᱜ ᱟᱠᱟᱱᱟ? ᱛᱮᱞᱟ, ᱤᱭᱩᱨᱳᱯ ᱨᱮᱱᱟᱜ ᱨᱳᱢᱟᱱᱤᱭᱟ ᱠᱷᱚᱱ᱾ ᱥᱚᱨᱴ ᱯᱷᱤᱞᱢ ᱨᱮᱱᱟᱜ ᱧᱩᱛᱩᱢ ᱫᱚ ᱪᱮᱫ, ᱡᱟᱦᱟᱸᱛᱮ ᱤᱱᱴᱟᱨᱱᱮᱥᱱᱟᱞ ᱮᱣᱟᱨᱰ ᱧᱟᱢ ᱟᱠᱟᱫᱟᱭ? ᱛᱮᱞᱟ, ᱠᱩᱠᱞᱤ᱾ ᱥᱟᱱᱛᱟᱲᱤ ᱯᱷᱳᱠ ᱛᱮ ᱚᱞᱚᱜ ᱯᱟᱲᱦᱟᱣ ᱵᱷᱟᱨᱚᱛ ᱫᱤᱥᱚᱢ ᱨᱮᱱᱟᱜ ᱚᱠᱟ ᱡᱮᱜᱮᱛ ᱵᱤᱨᱫᱟᱹᱜᱟᱲ ᱨᱮ ᱯᱳᱭᱞᱳ ᱮᱛᱚᱦᱚᱵ ᱟᱠᱟᱱᱟ? ᱛᱮᱞᱟ, ᱵᱟᱸᱠᱩᱲᱟ ᱨᱮ᱾ ᱱᱮᱠᱥᱴ ᱠᱚᱥᱪᱮᱱ, ᱠᱷᱮᱨᱣᱟᱞ ᱜᱮᱡᱮᱴ ᱪᱟᱸᱫᱳᱠᱤᱭᱚ ᱠᱷᱚᱵᱚᱨ ᱠᱟᱜᱚᱡᱽ ᱨᱮᱱ ᱥᱟᱥᱟᱯᱲᱟᱣᱤᱡ ᱫᱚ ᱚᱠᱚᱭ ᱠᱟᱱᱟᱭ? ᱛᱮᱞᱟ, ᱨᱚᱵᱤᱞᱟᱞ ᱢᱟᱱᱰᱤ᱾ ᱱᱤᱛᱚᱜ ᱨᱮᱱ ᱠᱮᱱᱫᱨᱤᱭᱚ ᱟᱹᱫᱤᱵᱟᱹᱥᱤ ᱩᱱᱱᱚᱭᱚᱱ ᱢᱚᱱᱛᱨᱤ ᱫᱚ ᱚᱠᱚᱭ? ᱛᱮᱞᱟ, ᱚᱨᱡᱩᱱ ᱢᱩᱱᱰᱟ᱾ ᱡᱷᱟᱲᱠᱷᱚᱸᱰ ᱯᱚᱱᱚᱛ ᱨᱮᱱ ᱞᱮᱰᱤ ᱴᱟᱨᱡᱟᱱ ᱫᱚ ᱚᱠᱚᱭ ᱠᱚ ᱢᱮᱛᱟᱭ ᱠᱟᱱᱟ? ᱛᱮᱞᱟ, ᱡᱚᱢᱩᱱᱟ ᱴᱩᱰᱩ᱾ ᱨᱟᱡᱽᱡᱚ ᱥᱚᱵᱷᱟ ᱨᱮᱦᱚᱸ ᱥᱟᱱᱛᱟᱲᱤ ᱛᱮ ᱨᱚᱲ ᱜᱟᱱᱚᱜᱼᱟ ᱢᱮᱱᱛᱮ ᱫᱚ ᱚᱠᱟᱭ ᱥᱚᱫᱚᱨ ᱟᱠᱟᱫᱟ? ᱛᱮᱞᱟ, ᱵᱮᱝᱠᱟᱭᱭᱟ ᱱᱟᱭᱰᱩ᱾ 2006 ᱥᱟᱞ ᱨᱮ ᱵᱳᱞᱤᱵᱷᱤᱭᱟ ᱫᱤᱥᱚᱢ ᱨᱮᱱ ᱯᱳᱭᱞᱳ ᱟᱹᱫᱤᱵᱟᱹᱥᱤ ᱯᱨᱮᱥᱤᱰᱮᱱᱴ ᱫᱚ ᱚᱠᱚᱭ? ᱛᱮᱞᱟ, ᱢᱳᱨᱟᱞᱮᱢ ᱟᱭᱢᱟᱨᱟ᱾ ᱡᱟᱣ ᱥᱮᱨᱢᱟ ᱵᱷᱟᱨᱚᱛ ᱫᱤᱥᱚᱢ ᱨᱮ ᱵᱤᱨ ᱵᱩᱨᱩ ᱴᱟᱺᱰᱤ ᱠᱟᱱᱟ ᱛᱤᱱᱟᱹᱜ ᱥᱚᱛᱟᱝᱥᱚ? ᱛᱮᱞᱟ, 1.4 ᱥᱚᱛᱟᱝᱥᱚ᱾ ᱵᱷᱟᱨᱚᱛ ᱨᱮᱱᱟᱜ ᱡᱷᱚᱛᱚ ᱠᱷᱚᱱ ᱥᱤᱠᱷᱱᱟᱹᱛ ᱟᱱᱟᱜ ᱯᱚᱱᱚᱛ ᱫᱚ ᱚᱠᱟᱴᱟᱜ? ᱛᱮᱞᱟ, ᱠᱮᱨᱟᱞᱟ᱾ ᱠᱮᱱᱫᱨᱚ ᱥᱟᱥᱤᱛᱚ ᱚᱧᱪᱚᱞ ᱡᱚᱢᱢᱩ ᱠᱟᱥᱢᱤᱨ ᱨᱮᱱ ᱯᱳᱭᱞᱳ ᱩᱯᱚᱨᱟᱡᱽᱡᱚ ᱯᱚᱫᱽ ᱨᱮᱫᱚ ᱚᱠᱚᱭ? ᱛᱮᱞᱟ, G.C. Murmu. Next question, Committee on the Welfare of Scheduled Tribes ᱛᱤᱱᱟᱹᱜ ᱥᱟᱞ ᱨᱮ ᱵᱮᱨᱮᱫ ᱟᱠᱟᱱᱟ? ᱛᱮᱞᱟ, 1968 ᱥᱟᱞ ᱨᱮ ᱵᱮᱨᱮᱫ ᱟᱠᱟᱱᱟ᱾ Committee on the Welfare of Scheduled Tribes ᱨᱮᱱ ᱯᱟᱨᱥᱮᱛ ᱥᱮ ᱥᱚᱵᱷᱟᱯᱚᱛᱤ ᱫᱚ ᱚᱠᱚᱭᱮ ᱫᱩᱲᱩᱵᱼᱟ? ᱛᱮᱞᱟ, ᱞᱳᱠ ᱥᱚᱵᱷᱟ ᱨᱮᱱ ᱥᱯᱤᱠᱟᱨ᱾ ᱵᱷᱟᱨᱚᱛ ᱥᱚᱝᱵᱤᱫᱷᱟᱱ ᱨᱮᱱᱟᱜ ᱛᱤᱱᱟᱹᱜ ᱱᱟᱢᱵᱟᱨ ᱫᱷᱟᱨᱟ ᱨᱮ ᱥᱚᱨᱠᱟᱨᱤ ᱪᱟᱹᱠᱨᱤ ᱞᱟᱹᱜᱤᱫ ᱥᱟᱱᱟᱢ ᱠᱚᱣᱟᱜ ᱥᱚᱢᱟᱱ ᱜᱮ ᱦᱚᱠ ᱟᱹᱭᱫᱟᱹᱨ ᱢᱮᱱᱟᱜᱼᱟ? ᱛᱮᱞᱟ, 16 ᱱᱚᱢᱵᱚᱨ ᱫᱷᱟᱨᱟ ᱨᱮ᱾ ᱥᱚᱝᱵᱤᱫᱷᱟᱱ ᱨᱮᱱᱟᱜ ᱛᱤᱱᱟᱹᱜ ᱠᱷᱚᱱ ᱛᱤᱱᱟᱹᱜ ᱱᱚᱢᱵᱚᱨ ᱫᱷᱟᱨᱟ ᱛᱮ ᱚᱞ ᱢᱮᱱᱟᱜᱼᱟ ᱡᱮ ᱱᱤᱡᱮᱨ ᱫᱷᱚᱨᱚᱢ ᱦᱟᱨᱟᱵᱩᱨᱩ, ᱫᱷᱚᱨᱚᱢ ᱵᱟᱧᱪᱟᱣ, ᱫᱷᱚᱨᱚᱢ ᱯᱟᱥᱱᱟᱣ ᱨᱮᱱᱟᱜ ᱦᱚᱠ ᱟᱹᱭᱫᱟᱹᱨ ᱢᱮᱱᱟᱜᱼᱟ? ᱛᱮᱞᱟ, 15 ᱠᱷᱚᱱ 18 ᱱᱚᱢᱵᱚᱨ ᱫᱷᱟᱨᱟ ᱨᱮ ᱢᱮᱱᱟᱜᱼᱟ᱾ ᱥᱚᱝᱵᱤᱫᱷᱟᱱ ᱨᱮᱱᱟᱜ ᱛᱤᱱᱟᱹᱜ ᱱᱚᱢᱵᱚᱨ ᱫᱷᱟᱨᱟ ᱛᱮ ᱚᱞ ᱢᱮᱱᱟᱜᱼᱟ ᱡᱮ ᱥᱚᱨᱠᱟᱨᱤ ᱤᱛᱩᱱ ᱟᱥᱲᱟ ᱠᱚᱨᱮ ᱫᱚ ᱫᱷᱚᱨᱚᱢ ᱤᱫᱤ ᱠᱟᱛᱮ ᱥᱤᱠᱷᱱᱟᱹᱛ ᱮᱢ ᱵᱟᱝ ᱜᱟᱱᱚᱜᱼᱟ? ᱛᱮᱞᱟ, 28 ᱱᱚᱢᱵᱚᱨ ᱫᱷᱟᱨᱟ ᱨᱮ᱾ ᱥᱟᱱᱟᱢ ᱫᱷᱚᱨᱚᱢ ᱨᱮᱱ ᱦᱚᱲ ᱜᱮ ᱫᱷᱚᱨᱚᱢ ᱧᱩᱛᱩᱢ ᱛᱮ ᱥᱚᱝᱜᱚᱴᱷᱚᱱ ᱟᱭ ᱠᱟᱹᱢᱤ ᱦᱚᱨᱟ ᱠᱚ ᱪᱟᱞᱟᱣ ᱫᱟᱲᱮᱭᱟᱜᱼᱟ᱾ ᱚᱱᱟ ᱫᱚ ᱥᱚᱝᱵᱤᱫᱷᱟᱱ ᱨᱮᱱᱟᱜ ᱛᱤᱱᱟᱹᱜ ᱫᱷᱟᱨᱟ ᱞᱮᱠᱟᱛᱮ? ᱛᱮᱞᱟ, 26 ᱱᱚᱢᱵᱚᱨ ᱫᱷᱟᱨᱟ ᱞᱮᱠᱟᱛᱮ᱾ ᱚᱠᱟ ᱫᱷᱚᱨᱚᱢ ᱨᱮᱱ ᱦᱚᱲ ᱟᱠᱚᱣᱟᱜ ᱡᱟᱹᱛᱤᱭᱟᱹᱨᱤ ᱥᱟᱯᱟᱵ ᱞᱮᱠᱟᱛᱮ ᱠᱨᱤᱯᱟᱱ ᱦᱚᱲᱢᱚ ᱨᱮ ᱥᱟᱶ ᱠᱟᱜ ᱨᱮᱱᱟᱜ ᱥᱚᱝᱵᱤᱫᱷᱟᱱ ᱥᱤᱠᱨᱤᱛᱤ ᱠᱚ ᱧᱟᱢ ᱟᱠᱟᱫᱟ? ᱛᱮᱞᱟ, ᱥᱤᱠᱷ ᱫᱷᱚᱨᱚᱢ ᱨᱮᱱ ᱦᱚᱲ᱾ ᱤᱱᱟᱹ ᱛᱟᱭᱚᱢ ᱵᱷᱟᱨᱚᱛ ᱫᱤᱥᱚᱢ ᱨᱮᱱ ᱥᱟᱱᱟᱢ ᱢᱟᱹᱱᱢᱤ ᱜᱮ ᱱᱤᱡᱮᱨᱟᱜ ᱵᱷᱟᱥᱟ, ᱪᱤᱠᱤ, ᱞᱟᱠᱪᱟᱨ ᱛᱮ ᱥᱤᱠᱷᱱᱟᱹᱛ ᱠᱚ ᱦᱟᱢᱮᱴ ᱫᱟᱲᱮᱭᱟᱜᱼᱟ᱾ ᱱᱚᱣᱟ ᱫᱚ ᱥᱚᱝᱵᱤᱫᱷᱟᱱ ᱨᱮᱱᱟᱜ ᱛᱤᱱᱟᱹᱜ ᱱᱚᱢᱵᱚᱨ ᱫᱷᱟᱨᱟ ᱞᱮᱠᱟᱛᱮ? ᱛᱮᱞᱟ, 29(1) ᱱᱚᱢᱵᱚᱨ ᱫᱷᱟᱨᱟ ᱞᱮᱠᱟᱛᱮ᱾ ᱥᱚᱝᱵᱤᱫᱷᱟᱱ ᱨᱮᱱᱟᱜ ᱛᱤᱱᱟᱹᱜ ᱱᱚᱢᱵᱚᱨ ᱫᱷᱟᱨᱟ ᱞᱮᱠᱟᱛᱮ ᱥᱚᱨᱠᱟᱨᱟᱜ ᱤᱛᱩᱱ ᱟᱥᱲᱟ ᱥᱮ ᱵᱤᱨᱫᱟᱹᱜᱟᱲ ᱠᱚᱨᱮ ᱫᱷᱚᱨᱚᱢ, ᱡᱟᱹᱛᱤ, ᱵᱚᱨᱱᱚ, ᱵᱚᱝᱥᱚ ᱡᱟᱦᱟᱸ ᱵᱷᱟᱥᱟ ᱞᱮᱠᱟᱛᱮ ᱵᱚᱧᱪᱤᱛᱚ ᱥᱮ ᱵᱟᱲ ᱵᱟᱝ ᱠᱟᱛᱮ ᱥᱟᱱᱟᱢ ᱠᱚᱣᱟᱜ ᱜᱮ ᱦᱚᱠ ᱟᱹᱭᱫᱟᱹᱨ ᱢᱮᱱᱟᱜᱼᱟ? ᱛᱮᱞᱟ, 29(2) ᱱᱚᱢᱵᱚᱨ ᱫᱷᱟᱨᱟ ᱞᱮᱠᱟᱛᱮ᱾ ᱟᱹᱫᱤᱵᱟᱹᱥᱤ ᱮᱞᱟᱠᱟ ᱡᱟᱦᱟᱸ ᱟᱛᱳ ᱠᱚᱨᱮ ᱚ-ᱟᱹᱫᱤᱵᱟᱹᱥᱤ ᱠᱚ ᱵᱚᱞᱚᱱ ᱠᱷᱟᱱ ᱟᱛᱳ ᱨᱮᱱ ᱢᱟᱹᱡᱷᱤ ᱵᱟᱵᱟ ᱴᱷᱮᱱ ᱚᱱᱩᱢᱚᱛᱤ ᱞᱟᱜᱟᱜᱼᱟ᱾ ᱱᱚᱣᱟ ᱫᱚ ᱥᱚᱝᱵᱤᱫᱷᱟᱱ ᱨᱮᱱᱟᱜ ᱛᱤᱱᱟᱹᱜ ᱱᱚᱢᱵᱚᱨ ᱥᱮᱰᱩᱞ ᱨᱮᱱᱟᱜ ᱠᱟᱛᱷᱟ ᱠᱟᱱᱟ? ᱛᱮᱞᱟ, ᱯᱷᱤᱯᱛᱷ ᱥᱮᱰᱩᱞ ᱨᱮᱱᱟᱜ ᱠᱟᱛᱷᱟ ᱠᱟᱱᱟ᱾ ᱛᱤᱱᱟᱹᱜ ᱥᱟᱞ ᱨᱮ ᱨᱟᱡᱽᱡᱚ ᱥᱚᱵᱷᱟ ᱨᱮ ᱯᱳᱭᱞᱳ ᱥᱟᱱᱛᱟᱲᱤ ᱛᱮ ᱨᱚᱲ ᱫᱟᱣ ᱧᱟᱢ ᱟᱠᱟᱱᱟ? ᱛᱮᱞᱟ, 2019 ᱥᱟᱞ ᱨᱮ᱾ ᱚᱠᱚᱭ ᱛᱤᱨᱞᱟᱹ ᱯᱳᱭᱞᱳ ᱨᱟᱡᱽᱡᱚ ᱥᱚᱵᱷᱟ ᱨᱮ ᱥᱟᱱᱛᱟᱲᱤ ᱛᱮ ᱨᱚᱲ ᱟᱠᱟᱫᱟᱭ? ᱛᱮᱞᱟ, ᱥᱚᱨᱳᱡᱤᱱᱤ ᱦᱮᱢᱵᱨᱚᱢ᱾ ᱥᱚᱨᱳᱡᱤᱱᱤ ᱦᱮᱢᱵᱨᱚᱢ ᱫᱚ ᱯᱚᱱᱰᱤᱛ ᱨᱚᱜᱷᱩᱱᱟᱛᱷ ᱢᱩᱨᱢᱩ ᱞᱟᱹᱜᱤᱫ ᱨᱟᱡᱽᱡᱚ ᱥᱚᱵᱷᱟ ᱨᱮ ᱪᱮᱫ ᱮ ᱫᱟᱹᱵᱤ ᱟᱠᱟᱫᱟ? ᱛᱮᱞᱟ, ᱵᱷᱟᱨᱚᱛ ᱨᱚᱛᱱᱚ᱾ ᱮᱛᱷᱱᱚᱠ ᱜᱨᱩᱯ ᱠᱟᱛᱷᱟ ᱫᱚ ᱪᱮᱫ ᱵᱩᱡᱷᱟᱹᱜᱼᱟ? ᱛᱮᱞᱟ, ᱟᱹᱫᱤᱵᱟᱹᱥᱤ ᱜᱳᱥᱴᱤ ᱵᱩᱡᱷᱟᱹᱜᱼᱟ᱾ ᱯᱨᱤᱵᱷᱮᱱᱥᱚᱱ ᱚᱯᱷ ᱮᱴᱨᱚᱥᱤᱴᱤᱡ ᱮᱠᱴ ᱫᱚ ᱛᱤᱱᱟᱹᱜ ᱥᱟᱞ ᱨᱮ ᱛᱮᱭᱟᱨ ᱟᱠᱟᱱᱟ? ᱛᱮᱞᱟ, 1989 ᱥᱟᱞ ᱨᱮ ᱛᱮᱭᱟᱨ ᱟᱠᱟᱱᱟ᱾ ᱯᱨᱤᱵᱷᱮᱱᱥᱚᱱ ᱚᱯᱷ ᱮᱴᱨᱚᱥᱤᱴᱤᱡ ᱮᱠᱴ ᱫᱚ ᱚᱠᱚᱭ ᱵᱟᱧᱪᱟᱣ ᱞᱟᱹᱜᱤᱫ ᱟᱭᱤᱱ ᱛᱮᱭᱟᱨ ᱟᱠᱟᱱᱟ? ᱛᱮᱞᱟ, SC ST ᱵᱟᱧᱪᱟᱣ ᱞᱟᱹᱜᱤᱫ᱾ ᱪᱤᱯᱠᱳ ᱟᱱᱫᱳᱞᱚᱱ ᱫᱚ ᱚᱠᱟ ᱥᱟᱞ ᱨᱮᱱᱟᱜ ᱚᱠᱟ ᱪᱟᱸᱫᱚ ᱨᱮ ᱦᱩᱭ ᱞᱮᱱᱟ? ᱛᱮᱞᱟ, 1972 ᱥᱟᱞ ᱰᱤᱥᱮᱢᱵᱚᱨ ᱪᱟᱸᱫᱚ ᱨᱮ ᱦᱩᱭ ᱞᱮᱱᱟ᱾ ᱪᱤᱯᱠᱳ ᱟᱱᱫᱳᱞᱚᱱ ᱫᱚ ᱚᱠᱚᱭ ᱠᱚᱠᱚ ᱠᱚᱨᱟᱣ ᱞᱮᱫᱟ? ᱛᱮᱞᱟ, ᱟᱹᱫᱤᱵᱟᱹᱥᱤ ᱛᱤᱨᱞᱟᱹ ᱠᱚᱠᱚ ᱠᱚᱨᱟᱣ ᱞᱮᱫᱟ᱾ ᱪᱤᱯᱠᱳ ᱟᱱᱫᱳᱞᱚᱱ ᱫᱚ ᱪᱮᱫ ᱠᱷᱟᱹᱛᱤᱨ ᱦᱩᱭ ᱞᱮᱱᱟ? ᱛᱮᱞᱟ, ᱵᱤᱨ ᱵᱩᱨᱩ ᱟᱨ ᱡᱤᱵᱽ ᱡᱤᱭᱟᱹᱞᱤ ᱵᱟᱧᱪᱟᱣ ᱠᱷᱟᱹᱛᱤᱨ᱾ ᱚᱠᱚᱭ ᱠᱳᱢᱯᱟᱱᱤ ᱟᱡᱚᱫᱤᱭᱟᱹ ᱵᱩᱨᱩ ᱟᱨᱦᱚᱸ ᱯᱮ ᱯᱮᱭᱟ ᱫᱟᱜ ᱵᱤᱡᱽᱞᱤ ᱛᱮᱭᱟᱨ ᱞᱟᱹᱜᱤᱫ ᱮ ᱢᱮᱞᱮ ᱢᱮᱞᱮ ᱠᱟᱱᱟ? ᱛᱮᱞᱟ, JICA᱾ Monika Soren ᱫᱚ ᱚᱠᱟ ᱠᱷᱮᱞ ᱥᱟᱶ ᱡᱚᱯᱲᱟᱣ ᱢᱮᱱᱟᱭᱟ? ᱛᱮᱞᱟ, ᱛᱤᱨᱚᱱᱫᱟᱡᱽ ᱠᱷᱮᱞ ᱥᱟᱶ᱾ ᱥᱟᱱᱛᱟᱲᱤ ᱚᱞ ᱥᱟᱶᱦᱮᱫ ᱫᱚ ᱛᱤᱱᱟᱹᱜ ᱥᱟᱞ ᱠᱷᱚᱱ ᱮᱛᱚᱦᱚᱵ ᱟᱠᱟᱱᱟ? ᱛᱮᱞᱟ, 1845 ᱥᱟᱞ ᱠᱷᱚᱱ ᱮᱛᱚᱦᱚᱵ ᱟᱠᱟᱱᱟ᱾ ᱧᱮᱞ ᱡᱚᱝ ᱞᱟᱹᱜᱤᱫ ᱚᱞ, ᱱᱚᱣᱟ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱜᱩᱨᱩ ᱜᱚᱢᱠᱮ ᱚᱞ ᱟᱠᱟᱫᱟ᱾ ᱰᱚᱠᱴᱚᱨ ᱤᱱ ᱞᱤᱴᱟᱨᱮᱪᱟᱨ ᱥᱮ ᱰᱤᱞᱤᱴ ᱥᱟᱨᱦᱟᱣ ᱫᱚ ᱚᱠᱚᱭ ᱢᱟᱲᱟᱝ ᱧᱟᱢ ᱞᱮᱫᱟᱭ? ᱛᱮᱞᱟ, ᱢᱟᱹᱡᱷᱤ ᱨᱟᱢᱫᱟᱥ ᱴᱩᱰᱩ ᱨᱮᱥᱠᱟ᱾ ᱵᱮᱜᱚᱨ ᱮᱱᱮᱡ ᱥᱮᱨᱮᱧ ᱫᱚ ᱚᱠᱟᱴᱟᱜ ᱠᱟᱱᱟ? ᱛᱮᱞᱟ, ᱵᱟᱦᱟ, ᱵᱟᱯᱞᱟ, ᱞᱟᱜᱽᱲᱮ, ᱚᱠᱟᱴᱟᱜ ᱜᱮ ᱵᱟᱝ᱾ ᱥᱟᱱᱛᱟᱲᱟᱜ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ? ᱛᱮᱞᱟ, ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱟᱱᱟ᱾ ᱛᱤᱞᱠᱟᱹ ᱢᱟᱹᱡᱷᱤ ᱨᱮᱱ ᱟᱭᱳ ᱟᱨ ᱵᱟᱵᱟᱣᱟᱜ ᱧᱩᱛᱩᱢ ᱪᱮᱫ? ᱛᱮᱞᱟ, ᱥᱩᱢᱤ ᱟᱨ ᱥᱩᱱᱫᱽᱨᱟ᱾ ᱦᱚᱲ ᱥᱟᱦᱮᱵᱽ ᱫᱚ ᱚᱠᱚᱭ ᱵᱚᱱ ᱩᱨᱩᱢᱮᱭᱟ? ᱛᱮᱞᱟ, ᱨᱮᱵᱷᱟᱨᱮᱱᱰ ᱚᱜᱟᱥᱴ ᱮ ᱵᱟᱨᱜ᱾ ᱥᱟᱱᱛᱟᱲᱤ ᱯᱟᱹᱨᱥᱤ ᱫᱚ ᱯᱚᱥᱪᱤᱢ ᱵᱟᱝᱞᱟ ᱨᱮ ᱫᱚᱥᱟᱨ ᱨᱟᱡᱽ ᱯᱟᱹᱨᱥᱤ ᱞᱮᱠᱟᱛᱮ ᱚᱠᱟ ᱥᱟᱞ ᱨᱮ ᱧᱟᱢ ᱟᱠᱟᱫᱟ? ᱛᱮᱞᱟ, 2012 ᱥᱟᱞ ᱨᱮ ᱧᱟᱢ ᱟᱠᱟᱫᱟ᱾ ᱮᱨ ᱨᱮᱢᱟ ᱤᱛᱟᱹ ᱵᱟᱹᱱᱩᱜ, ᱡᱚ ᱨᱮᱢᱟ ᱡᱟᱝ ᱵᱟᱹᱱᱩᱜ᱾ ᱛᱮᱞᱟ, ᱯᱩᱴᱠᱟᱹ᱾ ᱥᱟᱱᱛᱟᱲᱤ ᱵᱤᱥᱚᱭ ᱤᱫᱤ ᱠᱟᱛᱮ ᱚᱠᱚᱭ ᱥᱟᱱᱛᱟᱲ ᱦᱚᱯᱚᱱ ᱯᱳᱭᱞᱳ PhD ᱟᱠᱟᱫᱟᱭ? ᱛᱮᱞᱟ, ᱯᱷᱚᱱᱤᱵᱷᱩᱥᱚᱱ ᱦᱟᱸᱥᱫᱟ᱾ ᱫᱷᱟᱹᱨᱛᱤ ᱡᱟᱠᱟᱛ ᱟᱹᱫᱤᱵᱟᱹᱥᱤ ᱢᱟᱦᱟ ᱫᱚ ᱛᱤᱥ ᱠᱟᱱᱟ? ᱛᱮᱞᱟ, 9 ᱟᱜᱚᱥᱴ᱾ ᱱᱮᱠᱥᱴ ᱠᱚᱥᱪᱮᱱ, ᱦᱟᱹᱨᱭᱟᱹᱲ ᱥᱟᱠᱟᱢ ᱯᱟᱛᱷᱟᱢ ᱥᱟᱥᱟᱯᱲᱟᱣᱤᱡ ᱫᱚ? ᱛᱮᱞᱟ, ᱥᱩᱱᱫᱚᱨ ᱢᱳᱦᱚᱱ ᱦᱮᱢᱵᱨᱚᱢ᱾ Grammar of the Santali Language ᱯᱩᱛᱷᱤ ᱨᱮᱱ ᱚᱱᱚᱞᱤᱭᱟᱹ ᱫᱚ? ᱛᱮᱞᱟ, L.O. ᱥᱠᱨᱤᱯᱥᱨᱩᱰ᱾ ᱦᱚᱲ ᱦᱚᱯᱚᱱ ᱠᱚ ᱢᱩᱫᱽᱨᱮ ᱚᱠᱚᱭ ᱜᱚᱢᱠᱮ ᱫᱚ ᱯᱩᱭᱞᱩ ᱛᱮ WBCS ᱮ ᱯᱟᱥ ᱞᱮᱫᱟ? ᱛᱮᱞᱟ, ᱵᱷᱟᱜᱚᱵᱚᱛ ᱦᱟᱸᱥᱫᱟ᱾ ᱥᱟᱶᱛᱟ ᱨᱮ ᱡᱚᱛᱚ ᱠᱷᱚᱱ ᱢᱟᱲᱟᱝ ᱫᱚ ᱚᱠᱟ ᱥᱤᱨᱡᱚᱱ ᱞᱮᱱᱟ? ᱛᱮᱞᱟ, ᱯᱟᱹᱨᱥᱤ᱾ ᱚᱠᱟᱴᱟᱜ ᱠᱟᱛᱷᱟ ᱫᱚ ᱮᱲᱮ ᱜᱮᱭᱟ? ᱛᱮᱞᱟ, ᱯᱟᱹᱨᱥᱤ ᱫᱚ ᱯᱚᱭᱛᱨᱤᱠ ᱥᱚᱢᱯᱚᱛᱤ ᱠᱟᱱᱟ᱾ ᱰᱚᱠᱴᱚᱨ B.R. ᱟᱢᱵᱮᱫᱠᱚᱨᱟᱜ ᱡᱟᱱᱟᱢ ᱢᱟᱦᱟ ᱛᱤᱥ? ᱛᱮᱞᱟ, 14 ᱮᱯᱨᱤᱞ᱾ ᱥᱟᱠᱨᱟᱛ ᱨᱮ ᱵᱮᱡᱷᱟ ᱫᱚ ᱚᱠᱚᱭᱮ ᱵᱤᱫᱟ? ᱛᱮᱞᱟ, ᱡᱚᱜᱽ ᱢᱟᱹᱡᱷᱤ ᱵᱤᱫᱟ᱾ ᱚᱠᱟ ᱚᱠᱟ ᱯᱟᱹᱨᱤᱥ ᱨᱮᱱ ᱦᱚᱲ ᱜᱩᱣᱟᱹ ᱟᱨ ᱜᱮᱰᱮ ᱵᱤᱞᱤ ᱵᱟᱠᱚ ᱡᱚᱢᱟ? ᱛᱮᱞᱟ, ᱦᱮᱢᱵᱨᱚᱢ ᱟᱨ ᱦᱟᱸᱥᱫᱟ᱾ ᱥᱟᱱᱛᱟᱲᱤ ᱦᱚᱲ ᱥᱟᱶᱦᱮᱫ ᱨᱮ ᱡᱷᱚᱛᱚ ᱠᱷᱚᱱ ᱵᱟᱹᱲᱛᱤ ᱫᱚ ᱚᱠᱟ ᱞᱟᱲᱪᱟᱲ ᱦᱩᱭᱩᱜ ᱠᱟᱱᱟ? ᱛᱮᱞᱟ, ᱦᱚᱲ ᱥᱮᱨᱮᱧ᱾ ᱞᱤᱝᱜᱩᱭᱤᱥᱴᱤᱠ ᱥᱟᱨᱵᱷᱮ ᱚᱯᱷ ᱤᱱᱰᱤᱭᱟ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ, 1899 ᱥᱟᱞ ᱨᱮ ᱪᱷᱟᱯᱟ ᱥᱚᱫᱚᱨ ᱟᱠᱟᱱᱟ᱾ ᱵᱷᱟᱨᱚᱛ ᱨᱮᱱ ᱯᱳᱭᱞᱳ ᱥᱟᱱᱛᱟᱲᱤ ᱨᱟᱡᱽᱡᱚᱯᱟᱞ ᱫᱚ? ᱛᱮᱞᱟ, ᱫᱨᱚᱯᱚᱫᱤ ᱢᱩᱨᱢᱩ᱾ ᱥᱟᱶᱦᱮᱫ ᱨᱮᱱᱟᱜ ᱡᱤᱣᱤ ᱫᱚ ᱠᱟᱱᱟ? ᱛᱮᱞᱟ, ᱨᱟᱥᱟ᱾ ᱴᱚᱴᱠᱚ ᱢᱚᱞᱚᱝ ᱵᱟᱦᱱᱟ ᱧᱩᱛᱩᱢ ᱫᱚ ᱚᱠᱚᱭ ᱚᱱᱚᱞᱤᱭᱟᱹᱣᱟᱜ? ᱛᱮᱞᱟ, ᱥᱟᱨᱚᱫᱟ ᱯᱨᱚᱥᱟᱫᱽ ᱠᱤᱥᱠᱩᱣᱟᱜ᱾ ᱦᱚᱲ ᱡᱟᱜᱟᱣᱱᱟ ᱪᱮᱸᱜᱷᱟᱣ ᱨᱮ ᱚᱠᱟ ᱫᱚ ᱡᱷᱚᱛᱚ ᱠᱷᱚᱱ ᱞᱟᱹᱠᱛᱤᱭᱟᱱ ᱯᱟᱹᱨᱥᱤ ᱦᱩᱭ ᱫᱟᱲᱮᱭᱟᱜᱼᱟ? ᱛᱮᱞᱟ, ᱥᱤᱥᱴᱚ ᱯᱟᱹᱨᱥᱤ᱾ ᱯᱮ ᱯᱟᱹᱨᱥᱤ ᱟᱹᱲᱟᱹ ᱢᱩᱨᱟᱹᱭ ᱛᱨᱤᱵᱷᱟᱥᱟ ᱚᱵᱷᱤᱫᱷᱟᱱ ᱯᱩᱛᱷᱤ ᱛᱤᱱᱟᱹᱜ ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ, 2017 ᱥᱟᱞ ᱨᱮ᱾ ᱟᱹᱠᱤᱞᱟᱱ ᱨᱮᱭᱟᱜ ᱩᱞᱴᱟᱹ ᱥᱟᱵᱟᱫ ᱫᱚ ᱪᱮᱫ ᱠᱟᱱᱟ? ᱛᱮᱞᱟ, ᱞᱮᱞᱦᱟ᱾ ᱚᱠᱟ ᱯᱟᱹᱨᱤᱥ ᱦᱚᱲ ᱫᱚ ᱯᱩᱨᱩᱫᱷᱩᱞ ᱠᱚ ᱢᱮᱛᱟ ᱠᱚᱣᱟ? ᱛᱮᱞᱟ, ᱦᱟᱸᱥᱫᱟ ᱯᱟᱹᱨᱤᱥ ᱦᱚᱲ᱾ ᱵᱤᱨ ᱵᱟᱱᱴᱟ ᱵᱟᱹᱡᱟᱹᱞ ᱥᱚᱨᱮᱱ ᱤᱫᱤ ᱠᱟᱛᱮ ᱵᱟᱹᱡᱟᱹᱞ ᱢᱮᱞᱟ ᱚᱠᱟ ᱡᱮᱞᱟ ᱨᱮ ᱦᱩᱭᱩᱜ ᱠᱟᱱᱟ? ᱛᱮᱞᱟ, ᱵᱤᱨᱵᱷᱩᱢ ᱡᱮᱞᱟ ᱨᱮ ᱦᱩᱭᱩᱜ ᱠᱟᱱᱟ᱾ ᱤᱱᱟᱹ ᱛᱟᱭᱚᱢ ᱞᱩᱜᱩᱵᱩᱨᱩ ᱜᱷᱟᱱᱴᱟ ᱵᱟᱲᱮ ᱨᱮ ᱛᱤᱥ ᱵᱚᱸᱜᱟ ᱵᱩᱨᱩ ᱦᱩᱭᱩᱜᱼᱟ? ᱛᱮᱞᱟ ᱥᱚᱦᱨᱟᱭ ᱵᱚᱸᱜᱟ ᱨᱮ᱾ ᱟᱞᱟᱝ ᱥᱟᱵᱟᱫ ᱫᱚ ᱚᱠᱟ ᱜᱚᱨᱚᱱ ᱠᱟᱱᱟ? ᱛᱮᱞᱟ ᱢᱟᱲᱟᱝ ᱜᱚᱨᱚᱱ ᱠᱟᱱᱟ᱾ ᱯᱚᱫᱽᱢᱚᱥᱨᱤ ᱯᱩᱨᱚᱥᱠᱟᱨ 2020 ᱥᱟᱞ ᱨᱮ ᱚᱠᱚᱭᱮ ᱧᱟᱢ ᱠᱮᱫᱟ? ᱛᱮᱞᱟ ᱫᱚᱢᱚᱭᱚᱱᱛᱤ ᱵᱮᱥᱨᱟᱭ ᱧᱟᱢ ᱠᱮᱫᱟ᱾ ᱦᱳ ᱯᱟᱹᱨᱥᱤ ᱨᱮᱱᱟᱜ ᱞᱤᱯᱤ ᱫᱚ ᱚᱠᱟᱴᱟᱜ ᱠᱟᱱᱟ? ᱛᱮᱞᱟ ᱵᱟᱨᱟᱝ ᱪᱤᱛᱤ᱾ ᱵᱳᱢᱟ ᱛᱚᱞ ᱨᱮ ᱥᱚᱦᱤᱫ ᱠᱷᱩᱫᱤᱨᱟᱢ ᱨᱮᱱ ᱜᱚᱲᱚᱭᱤᱡ ᱫᱚ ᱚᱠᱚᱭ ᱥᱟᱱᱛᱟᱲᱮ ᱛᱟᱦᱮᱸ ᱠᱟᱱᱟ? ᱛᱮᱞᱟ ᱰᱚᱢᱚᱱ ᱦᱮᱢᱵᱨᱚᱢᱮ ᱛᱟᱦᱮᱸ ᱠᱟᱱᱟ᱾ ᱦᱩᱞ ᱮᱠᱥᱯᱨᱮᱥ ᱨᱮᱞ ᱜᱟᱹᱰᱤ ᱫᱚ ᱚᱠᱟ ᱠᱷᱚᱱ ᱚᱠᱟ ᱴᱷᱟᱶ ᱨᱮ ᱦᱤᱡᱩᱜ ᱥᱮᱱᱚᱜ ᱠᱟᱱᱟ? ᱛᱮᱞᱟ ᱥᱤᱣᱲᱤ ᱠᱷᱚᱱ ᱦᱟᱣᱲᱟ ᱛᱮ᱾ ᱚᱥᱴᱨᱤᱠ ᱥᱤᱵᱤᱞᱟᱭᱡᱮᱥᱚᱱ ᱚᱯᱷ ᱤᱱᱰᱤᱭᱟ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱱᱤᱛᱭᱟᱱᱚᱱᱫᱚ ᱦᱮᱢᱵᱨᱚᱢᱟᱜ ᱚᱞ ᱠᱟᱱᱟ᱾ ᱠᱟᱱᱣᱟ ᱯᱟᱹᱨᱤᱥ ᱨᱮᱱᱟᱜ ᱫᱟᱹᱭᱠᱟᱹ ᱫᱚ ᱦᱩᱭᱩᱜ ᱠᱟᱱᱟ? ᱛᱮᱞᱟ ᱥᱮᱨᱮᱧ᱾ ᱠᱷᱚᱵᱚᱨ ᱠᱟᱜᱚᱡᱽ ᱯᱟᱛᱷᱟᱢ ᱨᱤᱱᱤᱡ ᱥᱟᱼᱥᱟᱯᱲᱟᱣᱤᱡ ᱫᱚ? ᱛᱮᱞᱟ ᱥᱩᱨᱡᱚ ᱥᱤᱝ ᱵᱮᱥᱨᱟ᱾ ᱥᱟᱨᱮᱝᱜᱟ ᱥᱮᱨᱮᱧ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱟᱠᱟᱱᱟ? ᱛᱮᱞᱟ 1936 ᱥᱟᱞ ᱨᱮ ᱪᱷᱟᱯᱟ ᱟᱠᱟᱱᱟ᱾ Primary Education Among Santals of Midnapore ᱧᱩᱛᱩᱢᱟᱱ ᱯᱩᱛᱷᱤ ᱚᱠᱚᱭ ᱚᱞ ᱟᱠᱟᱫᱟ? ᱛᱮᱞᱟ ᱨᱮᱵᱷᱟᱨᱮᱱᱰ ᱮᱞ ᱥᱤ ᱠᱤᱪᱮᱱ᱾ ᱚᱞᱪᱤᱠᱤ ᱨᱮ ᱨᱟᱦᱟ ᱟᱲᱟᱝ ᱛᱤᱱᱟᱹᱜ ᱢᱮᱱᱟᱜᱼᱟ? ᱛᱮᱞᱟ ᱛᱩᱨᱩᱭ ᱜᱚᱴᱟᱝ ᱢᱮᱱᱟᱜᱼᱟ᱾ ᱯᱳᱭᱞᱳ ᱥᱟᱱᱛᱟᱞᱤ ᱯᱚᱨᱫᱟ ᱥᱤᱱᱮᱢᱟ ᱫᱚ ᱪᱮᱫ ᱠᱟᱱᱟ? ᱛᱮᱞᱟ ᱪᱟᱸᱫᱚ ᱞᱤᱠᱷᱚᱱ᱾ ᱥᱤᱫᱚ ᱠᱟᱹᱱᱦᱩ ᱵᱤᱨᱥᱟ ᱵᱤᱥᱥᱚᱵᱤᱫᱽᱫᱟᱞᱚᱭ ᱨᱮ ᱚᱠᱟ ᱯᱟᱹᱨᱥᱤ ᱯᱟᱲᱦᱟᱣ ᱦᱩᱭᱩᱜ ᱠᱟᱱᱟ? ᱛᱮᱞᱟ ᱠᱩᱲᱢᱟᱞᱤ ᱯᱟᱹᱨᱥᱤ ᱯᱟᱲᱦᱟᱣ ᱦᱩᱭᱩᱜ ᱠᱟᱱᱟ᱾ ᱥᱟᱱᱛᱟᱲ ᱥᱮᱨᱢᱟᱠᱤᱭᱟᱹ ᱯᱟᱛᱷᱟᱢ ᱫᱟ ᱥᱟᱱᱛᱟᱞᱤ ᱚᱠᱟ ᱤᱭᱩᱱᱤᱵᱷᱟᱨᱥᱤᱴᱤ ᱠᱷᱚᱱ ᱩᱪᱷᱟᱹᱱᱚᱜ ᱠᱟᱱᱟ? ᱛᱮᱞᱟ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ ᱠᱷᱚᱱ᱾ ᱟᱭᱳ ᱦᱟᱥᱟ ᱟᱨ ᱢᱟᱹᱱᱢᱤ ᱯᱩᱛᱷᱤ ᱨᱮᱱ ᱚᱱᱚᱞᱤᱭᱟᱹ ᱫᱚ ᱚᱠᱚᱭ? ᱛᱮᱞᱟ ᱢᱚᱢᱚᱛᱟ ᱵᱚᱱᱫᱳᱯᱟᱫᱽᱫᱷᱟᱭ᱾ ᱡᱟᱨᱣᱟ ᱟᱹᱫᱤᱵᱟᱹᱥᱤ ᱫᱚ ᱚᱠᱟ ᱡᱟᱭᱜᱟ ᱨᱮ ᱢᱮᱱᱟᱜ ᱠᱚᱣᱟ? ᱛᱮᱞᱟ ᱟᱱᱫᱟᱢᱟᱱ ᱨᱮ᱾ ᱥᱟᱱᱛᱟᱲᱤ ᱛᱮ ᱰᱤᱮᱞᱮᱰ ᱠᱳᱨᱥ 2020 ᱥᱟᱞ ᱨᱮ ᱚᱠᱟᱨᱮ ᱮᱦᱚᱵ ᱟᱠᱟᱱᱟ? ᱛᱮᱞᱟ ᱨᱟᱢᱜᱚᱲ ᱨᱮ ᱮᱦᱚᱵ ᱟᱠᱟᱱᱟ᱾ ᱛᱤᱨᱚᱱᱫᱟᱡᱽ ᱠᱷᱮᱞᱳᱰ ᱨᱮ ᱚᱠᱚᱭᱮ ᱡᱚᱯᱲᱟᱣ ᱟᱠᱟᱱᱟ? ᱛᱮᱞᱟ ᱟᱨᱛᱤ ᱦᱮᱢᱵᱨᱚᱢ᱾ Central Institute of Indian Languages ᱚᱠᱟᱨᱮ ᱢᱮᱱᱟᱜ ᱟᱠᱟᱫᱟ? ᱛᱮᱞᱟ ᱢᱟᱭᱥᱳᱨ ᱨᱮ ᱢᱮᱱᱟᱜ ᱟᱠᱟᱫᱟ᱾ ᱥᱟᱱᱛᱟᱲᱤ ᱜᱟᱭᱟᱱ ᱨᱮᱭᱟᱜ ᱱᱟᱜᱟᱢ ᱚᱠᱚᱭᱟᱜ ᱚᱞ? ᱛᱮᱞᱟ ᱯᱚᱨᱤᱢᱚᱞ ᱦᱮᱢᱵᱨᱚᱢᱟᱜ ᱚᱞ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾